ᱦᱮᱞᱳ ᱜᱟᱛᱮ ᱠᱚ, ᱡᱚᱦᱟᱨ ᱜᱮ᱾ ᱤᱧ ᱢᱚᱱᱳᱡᱽ ᱦᱟᱸᱥᱫᱟ ᱟᱨ ᱱᱩᱭ ᱤᱧ ᱵᱚᱭᱦᱟ ᱨᱳᱦᱤᱛ ᱦᱟᱸᱥᱫᱟ, ᱟᱨ ᱢᱤᱫᱴᱮᱡ ᱤᱧ ᱵᱚᱭᱦᱟ ᱦᱤᱡᱩᱜ ᱠᱟᱱᱟ, ᱧᱮᱞᱮ ᱠᱟᱱᱟ ᱯᱮ ᱦᱟᱸᱜ, ᱦᱟᱯᱮ ᱦᱤᱡᱩᱜ ᱠᱟᱱᱟᱭ᱾ ᱱᱟᱹᱭ, ᱱᱩᱭᱟᱜ ᱧᱩᱛᱩᱢ ᱫᱚ ᱦᱩᱭᱱᱟ ᱥᱚᱱᱛᱳᱥ ᱦᱟᱸᱥᱫᱟ᱾ ᱛᱚ ᱟᱞᱮ ᱯᱟᱦᱴᱟ ᱥᱮᱫ ᱠᱷᱚᱡ, ᱡᱚᱛᱚ ᱦᱚᱲ ᱥᱮᱫ ᱠᱷᱚᱡ ᱢᱟ ᱛᱚᱵᱮ ᱡᱚᱦᱟᱨ᱾ ᱦᱮᱭ, ᱡᱚᱦᱟᱨ ᱵᱮᱱ᱾ ᱡᱚᱦᱟᱨ᱾ ᱡᱚᱦᱟᱨ, ᱦᱮᱸ᱾ ᱛᱚ ᱜᱟᱛᱮ ᱠᱚ, ᱛᱤᱦᱤᱧ ᱫᱚ ᱟᱯᱮ ᱢᱤᱫ ᱯᱷᱮᱱᱴᱟᱥᱴᱤᱠ, ᱯᱷᱮᱱᱴᱟᱥᱴᱤᱠ ᱢᱚᱛᱞᱚᱵ ᱪᱮᱫ? ᱟᱞᱮ ᱛᱤᱦᱤᱧ ᱱᱚᱣᱟ ᱵᱞᱚᱜᱥ ᱵᱷᱤᱰᱤᱭᱳ ᱞᱮ ᱵᱮᱱᱟᱣ ᱮᱫᱟ, ᱠᱟᱨᱚᱱ ᱱᱚᱣᱟ ᱠᱟᱱᱟ ᱡᱮ ᱛᱷᱚᱲᱟ ᱟᱞᱮ ᱫᱚ ᱛᱤᱦᱤᱧ ᱱᱚᱛᱮ ᱩᱡᱟᱹᱭ ᱫᱷᱟᱨᱮ ᱞᱮ ᱦᱮᱡ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜᱼᱟ ᱩᱡᱟᱹᱭ, ᱱᱚᱣᱟ ᱫᱚ ᱩᱡᱟᱹᱭ ᱠᱟᱱᱟ᱾ ᱟᱨ ᱱᱚᱣᱟ ᱫᱷᱟᱨᱮ ᱜᱮᱞᱮ ᱦᱮᱡ ᱠᱟᱱᱟ᱾ ᱟᱨ ᱱᱤᱛᱚᱜ ᱤᱵᱷᱤᱱᱤᱝ ᱴᱟᱭᱤᱢ ᱠᱟᱱᱟ, ᱟᱨ ᱤᱵᱷᱤᱱᱤᱝ ᱴᱟᱭᱤᱢ ᱟᱞᱮ ᱵᱞᱚᱜᱥ ᱵᱷᱤᱰᱤᱭᱳ ᱞᱮ ᱵᱮᱱᱟᱣᱮᱫ ᱠᱟᱱᱟ᱾ ᱟᱨ ᱟᱹᱰᱤ ᱢᱟᱥᱛᱤ, ᱟᱹᱰᱤ ᱢᱟᱡᱟ ᱨᱮ ᱢᱮᱱᱟᱜ ᱞᱮᱭᱟ᱾ ᱠᱟᱨᱚᱱ ᱱᱚᱣᱟ ᱠᱟᱱᱟ ᱡᱮ ᱟᱞᱮ ᱫᱚ ᱪᱮᱫ ᱦᱩᱲᱩ ᱤᱫᱤ ᱞᱮ ᱦᱮᱡ ᱠᱟᱱᱟ᱾ ᱟᱫᱚ ᱩᱡᱟᱹᱭ ᱨᱮᱫᱚ ᱦᱩᱲᱩ ᱫᱚ ᱵᱟᱹᱱᱩᱜᱼᱟ, ᱢᱟᱱᱮ ᱦᱩᱲᱩ ᱢᱟᱱᱮ ᱠᱷᱟᱹᱨᱟᱹᱭ ᱨᱮ ᱢᱮᱱᱟᱜᱼᱟ᱾ ᱟᱫᱚ ᱠᱷᱟᱹᱨᱟᱹᱭ ᱨᱮ ᱢᱮᱱᱟᱜᱼᱟ, ᱟᱫᱚ ᱞᱮ ᱦᱮᱡ ᱠᱟᱱᱛᱮ ᱟᱫᱚ ᱚᱱᱟ ᱛᱷᱚᱲᱟ ᱩᱡᱟᱹᱭ ᱠᱷᱚᱡ 1 ᱠᱤᱞᱳᱢᱤᱴᱟᱨ ᱥᱟᱺᱜᱤᱧ ᱨᱮ ᱠᱷᱟᱹᱨᱟᱹᱭ ᱢᱮᱱᱟᱜᱼᱟ᱾ ᱟᱫᱚ ᱚᱱᱟ ᱠᱷᱟᱹᱨᱟᱹᱭ ᱠᱷᱚᱡ ᱜᱮ ᱟᱞᱮ ᱫᱚ ᱦᱩᱲᱩ ᱞᱮ ᱤᱫᱤ ᱞᱟᱹᱜᱤᱫ᱾ ᱟᱫᱚ ᱚᱱᱟ ᱠᱷᱟᱹᱛᱤᱨ ᱱᱤᱛᱚᱜ ᱫᱚ ᱱᱚᱛᱮ ᱩᱡᱟᱹᱭ ᱫᱷᱟᱨᱮ ᱞᱮ ᱦᱮᱡ ᱠᱟᱱᱟ, ᱟᱫᱚ ᱵᱞᱚᱜᱥ ᱵᱷᱤᱰᱤᱭᱳ ᱞᱮ ᱵᱮᱱᱟᱣᱮᱫ ᱠᱟᱱᱟ᱾ ᱴᱷᱤᱠ ᱜᱮᱭᱟ, ᱛᱚ ᱜᱟᱛᱮ ᱠᱚ, ᱟᱞᱮᱭᱟᱜ ᱵᱞᱚᱜᱥ ᱵᱷᱤᱰᱤᱭᱳ ᱱᱚᱝᱠᱟ ᱜᱮ ᱨᱮᱜᱩᱞᱟᱨ ᱧᱮᱞ ᱛᱟᱞᱮ ᱯᱮ ᱟᱨ ᱤᱱᱴᱟᱨᱮᱥᱴᱤᱝ ᱦᱟᱛᱟᱣ ᱛᱟᱵᱚᱱ ᱯᱮ᱾ ᱟᱨᱚ ᱵᱚᱱ ᱧᱮᱞᱟ ᱟᱞᱮ ᱪᱮᱫ ᱞᱮ ᱱᱤᱛᱚᱜ ᱞᱮ ᱞᱟᱹᱭᱫᱟ, ᱛᱚ ᱟᱸᱡᱚᱢ ᱛᱟᱵᱚᱱ ᱯᱮ᱾ ᱦᱟᱱᱛᱮ ᱯᱮ ᱧᱮᱞ ᱧᱟᱢᱮᱫ ᱠᱟᱱᱟ, ᱦᱟᱱᱛᱮ ᱞᱟᱛᱟᱨ ᱥᱮᱫ ᱡᱟᱦᱟᱸ ᱪᱟᱞᱟᱣᱱᱟ, ᱱᱚᱣᱟ ᱫᱚ ᱞᱟᱛᱟᱨ ᱥᱮᱫ ᱪᱟᱞᱟᱣᱱᱟ ᱮᱠᱫᱚᱢ ᱟᱢᱞᱟ ᱪᱟᱛᱟᱨ᱾ ᱱᱚᱣᱟ ᱩᱡᱟᱹᱭ ᱫᱚ ᱮᱠᱫᱚᱢ ᱚᱱᱠᱟᱛᱮ ᱪᱟᱞᱟᱣ ᱠᱟᱱᱟ ᱟᱢᱞᱟ ᱪᱟᱛᱟᱨ᱾ ᱟᱨ ᱯᱮ ᱧᱮᱞ ᱫᱟᱲᱮᱭᱟᱜᱼᱟ ᱱᱟᱛᱮ ᱱᱚᱣᱟ ᱞᱟᱦᱟ ᱥᱮᱫ, ᱦᱟᱱᱛᱮ ᱪᱮᱛᱟᱱ ᱥᱮᱫ, ᱚᱱᱟ ᱯᱩᱞ ᱠᱷᱚᱡ ᱦᱟᱱᱮ ᱧᱮᱞ ᱧᱟᱢᱚᱜ ᱠᱟᱱᱟ ᱯᱩᱞ᱾ ᱚᱱᱟ ᱯᱩᱞ ᱦᱟᱱᱮ ᱱᱟᱥᱮ ᱱᱟᱥᱮ ᱧᱮᱞᱚᱜ ᱠᱟᱱᱟ, ᱚᱱᱟ ᱯᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱚᱡᱚᱭ ᱱᱚᱫᱤ ᱯᱩᱞ, ᱢᱟᱱᱮ ᱚᱡᱚᱭ ᱱᱚᱫᱤ ᱯᱩᱞ, ᱚᱡᱚᱭ ᱵᱨᱤᱡᱽ᱾ ᱴᱷᱤᱠ ᱜᱮᱭᱟ, ᱛᱚ ᱟᱨ ᱪᱮᱫ ᱤᱧ ᱞᱟᱹᱭ ᱵᱚᱱᱟ, ᱟᱨ ᱵᱟᱥ ᱱᱤᱭᱟᱹ ᱠᱚ ᱠᱟᱛᱷᱟ ᱢᱮᱱ ᱠᱟᱛᱮ, ᱟᱨ ᱚᱱᱠᱟ ᱜᱮ ᱤᱱᱴᱟᱨᱮᱥᱴᱤᱝ ᱱᱚᱣᱟ ᱵᱞᱚᱜᱥ ᱪᱮᱱᱮᱞ ᱨᱮ ᱛᱟᱦᱮᱱᱟ᱾ ᱟᱨ ᱱᱚᱜᱼᱚ ᱱᱚᱝᱠᱟ ᱜᱮ ᱟᱞᱮ ᱡᱟᱦᱟᱸ ᱥᱮᱫ ᱜᱮ ᱢᱟᱱᱮ ᱣᱟᱠᱤᱝ ᱞᱟᱹᱜᱤᱫ ᱞᱮ ᱪᱟᱞᱟᱜᱼᱟ᱾ ᱡᱮᱭᱥᱮ ᱠᱤ ᱱᱤᱛᱚᱜ ᱦᱩᱲᱩ ᱤᱫᱤ ᱞᱮ ᱦᱮᱡ ᱞᱮᱱᱟ, ᱟᱫᱚ ᱱᱚᱛᱮ ᱩᱡᱟᱹᱭ ᱥᱮᱫ ᱞᱮ ᱢᱮᱱᱫᱟ ᱨᱮᱭᱟᱲ ᱨᱮᱭᱟᱲ ᱨᱮ ᱫᱮᱞᱟ ᱵᱚᱱ ᱜᱷᱩᱢᱟᱹᱣ ᱵᱟᱲᱟ ᱦᱮᱡ ᱞᱮᱱ ᱜᱮ᱾ ᱛᱚ ᱟᱹᱰᱤ ᱢᱚᱥᱛᱤ ᱢᱟᱡᱟ ᱛᱷᱚᱲᱟ ᱤᱱᱴᱟᱨᱮᱥᱴᱤᱝ ᱟᱹᱭᱠᱟᱹᱜ ᱠᱟᱱᱟ᱾ ᱡᱟᱦᱟᱸᱭ ᱠᱚ ᱡᱩᱫᱤ ᱟᱯᱮ ᱩᱡᱟᱹᱭ ᱫᱷᱟᱨᱮ ᱨᱮᱱ ᱦᱚᱲ ᱠᱟᱱᱟ ᱯᱮ, ᱛᱚ ᱟᱯᱮ ᱦᱚᱸ ᱯᱟᱥᱮᱡ ᱟᱹᱰᱤ ᱱᱟᱯᱟᱭ, ᱟᱹᱰᱤ ᱡᱤᱭᱟᱹᱲ ᱯᱮ ᱵᱩᱡᱷᱟᱹᱣ ᱛᱟᱦᱮᱱᱟ ᱱᱚᱣᱟ ᱩᱡᱟᱹᱭ ᱫᱷᱟᱨᱮ ᱨᱮ᱾ ᱚᱱᱠᱟ ᱜᱮ ᱟᱞᱮ ᱦᱚᱸ ᱟᱹᱰᱤ ᱢᱚᱥᱛᱤ, ᱟᱹᱰᱤ ᱢᱟᱡᱟ ᱞᱮ ᱵᱩᱡᱷᱟᱹᱣ ᱛᱟᱦᱮᱱᱟ, ᱟᱹᱰᱤ ᱡᱤᱭᱟᱹᱲ ᱞᱮ ᱵᱩᱡᱷᱟᱹᱣ ᱛᱟᱦᱮᱱᱟ᱾ ᱪᱮᱫᱟᱜ ᱥᱮ ᱟᱞᱮ ᱫᱚ ᱩᱡᱟᱹᱭ ᱫᱷᱟᱨᱮ, ᱢᱟᱱᱮ ᱩᱡᱟᱹᱭ ᱫᱷᱟᱨᱮ ᱦᱚᱲ ᱠᱟᱱᱟᱞᱮ᱾ ᱢᱚᱛᱞᱚᱵ ᱩᱡᱟᱹᱭ ᱱᱚᱫᱤ ᱠᱷᱚᱡ, ᱱᱚᱣᱟ ᱱᱚᱫᱤ ᱡᱟᱦᱟᱸ ᱢᱮᱱᱟᱜᱼᱟ, ᱱᱚᱣᱟ ᱩᱡᱟᱹᱭ ᱠᱷᱚᱡ 1 ᱠᱤᱞᱳᱢᱤᱴᱟᱨ ᱟᱞᱮᱭᱟᱜ ᱚᱲᱟᱜ ᱢᱮᱱᱟᱜᱼᱟ᱾ 1 ᱠᱤᱞᱳᱢᱤᱴᱟᱨ ᱚᱲᱟᱜ ᱢᱮᱱᱟᱜᱼᱟ᱾ ᱱᱚᱝᱠᱟ ᱜᱮ ᱵᱞᱚᱜᱥ ᱪᱮᱱᱮᱞ ᱨᱮ ᱠᱚᱱᱴᱤᱱᱤᱭᱩ ᱵᱞᱚᱜᱥ ᱵᱷᱤᱰᱤᱭᱳ ᱧᱮᱞ ᱤᱫᱤ ᱛᱟᱵᱚᱱ ᱯᱮ᱾ ᱦᱩᱭ ᱫᱟᱲᱮᱭᱟᱜᱼᱟ ᱟᱯᱮ ᱠᱚ ᱞᱟᱹᱜᱤᱫ ᱟᱨᱚ ᱠᱷᱟᱥ ᱠᱷᱟᱥ ᱱᱤᱭᱩ ᱱᱤᱭᱩ ᱡᱟᱭᱜᱟᱧ ᱩᱫᱩᱜ ᱫᱟᱲᱮᱭᱟᱵᱚᱱᱟ ᱟᱨ ᱟᱯᱮ ᱱᱟᱯᱟᱭ ᱯᱮ ᱵᱩᱡᱷᱟᱹᱣ ᱫᱟᱲᱮᱭᱟᱜᱼᱟ᱾ ᱛᱚ ᱴᱷᱤᱠ ᱜᱮᱭᱟ, ᱛᱮ ᱟᱹᱰᱤ ᱟᱹᱰᱤ ᱱᱟᱯᱟᱭ᱾ ᱟᱨ ᱱᱚᱣᱟ ᱵᱞᱚᱜᱥ ᱵᱷᱤᱰᱤᱭᱳ ᱨᱮ ᱟᱹᱰᱤ ᱟᱹᱰᱤ ᱜᱩᱱᱢᱟᱱ ᱥᱟᱨᱦᱟᱣ᱾ ᱡᱚᱦᱟᱨ᱾